ᱥᱟᱹᱜᱩᱱ ᱫᱟᱨᱟᱢ᱾ ᱟᱹᱫᱤᱢ ᱠᱷᱮᱨᱣᱟᱲ ᱱᱤᱭᱩᱡᱽ ᱯᱟᱦᱴᱟ ᱠᱷᱚᱱ ᱥᱟᱱᱟᱢ ᱠᱚᱜᱮ ᱞᱟᱥᱟᱲᱦᱮᱫ ᱜᱚᱰ ᱟᱨ ᱡᱚᱦᱟᱨ᱾ ᱟᱯᱮ ᱠᱚ ᱛᱟᱞᱟᱛᱮ ᱠᱷᱚᱵᱚᱨ ᱠᱚ ᱟᱛᱮ ᱞᱤᱧ ᱦᱮᱡ ᱥᱮᱴᱮᱨ ᱮᱱᱟ ᱟᱹᱞᱤᱧ ᱜᱮ ᱥᱩᱨᱮᱱᱫᱨᱚ ᱥᱚᱨᱮᱱ᱾ ᱛᱮᱦᱮᱧᱟᱜ ᱠᱷᱚᱵᱚᱨ ᱠᱚᱫᱚ ᱦᱩᱭᱩᱜ ᱠᱟᱱᱟ᱾ ᱱᱟᱣᱟ ᱥᱮᱨᱢᱟ ᱫᱚ ᱥᱮᱨᱢᱟ ᱨᱮ ᱢᱤᱫ ᱫᱷᱟᱣ ᱦᱤᱡᱩᱜᱼᱟ ᱟᱨ ᱱᱟᱣᱟ ᱥᱮᱨᱢᱟ ᱫᱚ ᱥᱤᱧ ᱚᱛ ᱨᱮᱱ ᱟᱭᱢᱟ ᱦᱚᱲ ᱜᱮᱵᱚᱱ ᱢᱟᱱᱟᱣᱟ᱾ ᱟᱵᱚᱣᱟᱜ ᱱᱟᱣᱟ ᱥᱮᱨᱢᱟ ᱦᱤᱲᱤᱧ ᱠᱟᱛᱮ ᱮᱴᱟᱜ ᱡᱟᱹᱛ ᱨᱮᱱᱟᱜ ᱱᱟᱣᱟ ᱥᱮᱨᱢᱟ ᱛᱮᱵᱚᱱ ᱨᱟᱹᱥᱠᱟᱹᱜᱼᱟ᱾ ᱱᱚᱣᱟ ᱨᱟᱹᱥᱠᱟᱹ ᱜᱮ ᱧᱮᱞ ᱟᱠᱟᱱᱟ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱨᱟᱥᱜᱳᱵᱤᱱᱫᱯᱩᱨ ᱵᱚᱱᱚᱛ ᱨᱮ ᱢᱮᱱᱟᱜ ᱠᱷᱟᱹᱱᱰᱤᱠᱟᱹᱲ ᱟᱹᱛᱩ ᱨᱮ ᱢᱟᱹᱦᱤᱛ 3 ᱡᱟᱱᱩᱣᱟᱨᱤ ᱦᱤᱞᱚᱜ ᱢᱟᱜᱽ ᱢᱤᱫ ᱟᱹᱢᱤ ᱨᱮ ᱱᱟᱣᱟ ᱥᱮᱨᱢᱟ ᱠᱚ ᱢᱟᱱᱟᱣ ᱠᱮᱜᱼᱟ᱾ 42 ᱜᱚᱴᱟᱝ ᱚᱞᱪᱤᱠᱤ ᱯᱟᱹᱴᱷᱩᱣᱟᱹ ᱠᱚ ᱟᱨ ᱟᱹᱛᱩ ᱨᱤᱱ ᱦᱚᱲ ᱠᱚ ᱤᱫᱤ ᱠᱟᱛᱮ ᱥᱚᱲᱮ ᱠᱚ ᱡᱚᱢ ᱢᱤᱫ ᱠᱮᱜᱼᱟ᱾ ᱥᱟᱶᱛᱮ ᱮᱱᱮᱡ ᱥᱮᱨᱮᱧ ᱟᱛᱮ ᱱᱟᱣᱟ ᱥᱮᱨᱢᱟ ᱠᱚ ᱢᱟᱱᱟᱣ ᱠᱮᱜᱼᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱥᱟᱱᱟᱢ ᱠᱚ ᱤᱧ ᱯᱟᱥᱴᱟ ᱠᱷᱚᱱ ᱡᱚᱦᱟᱨ᱾ ᱤᱧᱟᱹᱜ ᱧᱩᱛᱩᱢ ᱫᱚ ᱢᱟᱹᱭ ᱞᱚᱠᱷᱢᱤ ᱯᱨᱤᱭᱟ ᱢᱩᱨᱢᱩ ᱠᱟᱹᱱᱟᱹᱧ᱾ ᱟᱹᱛᱩ ᱫᱚ ᱠᱷᱟᱹᱱᱰᱤᱠᱷᱟᱲ ᱛᱟᱞᱮ᱾ ᱟᱨ ᱛᱮᱦᱮᱧ ᱱᱚᱰᱮ ᱪᱮᱫ ᱯᱮ ᱢᱟᱱᱟᱣᱮᱫ? ᱛᱮᱦᱮᱧ ᱫᱚ ᱱᱚᱰᱮ ᱱᱟᱦᱟᱜ ᱞᱮ ᱢᱟᱱᱟᱣᱮᱫᱼᱟ ᱱᱟᱣᱟ ᱥᱮᱨᱢᱟ, ᱟᱹᱫᱤᱵᱟᱹᱥᱤ ᱠᱚᱣᱟᱜ ᱢᱟᱜᱽ ᱢᱩᱞᱩᱜ ᱢᱤᱫ ᱟᱹᱢᱤ ᱱᱟᱣᱟ ᱥᱮᱨᱢᱟ ᱱᱟᱦᱟᱜ ᱞᱮ ᱢᱟᱱᱟᱣᱮᱫᱼᱟ᱾ ᱱᱚᱣᱟ ᱞᱟᱵᱷ ᱦᱩᱭᱩᱜᱼᱟ ᱡᱮᱦᱮᱛᱩ ᱟᱵᱚᱣᱟᱜ ᱫᱚ ᱢᱟᱜᱽ, ᱢᱟᱱᱮ ᱵᱚᱸᱜᱟ ᱦᱤᱥᱟᱹᱵ ᱛᱮ ᱱᱟᱦᱟᱜ ᱱᱚᱣᱟ ᱫᱚ ᱱᱟᱣᱟ ᱥᱮᱨᱢᱟ ᱠᱟᱱᱟ᱾ ᱱᱟᱣᱟ ᱥᱮᱨᱢᱟ ᱢᱟᱱᱟᱣ ᱞᱮᱠᱷᱟᱱ ᱫᱚ ᱟᱵᱚᱣᱟᱜ ᱡᱩᱢᱤᱫ ᱫᱟᱲᱮ ᱦᱤᱡᱩᱜᱼᱟ ᱟᱨ ᱱᱟᱣᱟ ᱥᱮᱨᱢᱟ ᱵᱚᱞᱚᱱ ᱠᱟᱱᱟ, ᱚᱱᱟ ᱞᱮᱠᱟᱛᱮ ᱟᱫᱚ ᱥᱚᱲᱮ ᱢᱤᱫ ᱠᱟᱛᱮ ᱱᱟᱦᱟᱜ ᱞᱮ ᱡᱚᱢ ᱢᱤᱫᱮᱜᱼᱟ, ᱤᱱᱟᱹ ᱠᱷᱟᱱ ᱫᱚ ᱟᱵᱚᱣᱟᱜ ᱡᱩᱢᱤᱫ ᱫᱟᱲᱮ ᱛᱟᱵᱚᱱ ᱦᱤᱡᱩᱜᱼᱟ᱾ ᱱᱚᱣᱟ ᱫᱚ ᱱᱟᱦᱟᱜ ᱟᱵᱚ ᱟᱹᱫᱤᱵᱟᱹᱥᱤ ᱠᱚ ᱞᱮᱠᱟᱛᱮ ᱪᱟᱸᱫᱚ ᱵᱚᱸᱜᱟ ᱱᱟᱦᱟᱜ ᱞᱮ ᱦᱤᱥᱟᱹᱵ ᱠᱮᱫ ᱠᱚᱣᱟ᱾ ᱚᱱᱟ ᱪᱟᱸᱫᱚ ᱵᱚᱸᱜᱟ ᱦᱤᱥᱟᱹᱵ ᱛᱮᱜᱮ ᱱᱟᱦᱟᱜ ᱱᱚᱣᱟ ᱫᱚ ᱢᱟᱜᱽ ᱢᱩᱞᱩᱜ ᱱᱟᱣᱟ ᱥᱮᱨᱢᱟ ᱫᱚᱞᱮ ᱧᱟᱢ ᱟᱠᱟᱫᱼᱟ᱾ ᱱᱚᱰᱮ ᱫᱚ ᱱᱟᱦᱟᱜ ᱥᱟᱸᱜᱮ ᱜᱮᱭᱟᱞᱮ, 40 ᱜᱚᱴᱟᱝ ᱜᱤᱫᱽᱨᱟᱹ ᱱᱟᱦᱟᱜ ᱢᱮᱱᱟᱜ ᱠᱚᱣᱟ ᱱᱚᱰᱮ ᱚᱞᱪᱤᱠᱤ ᱯᱟᱹᱴᱷᱩᱣᱟᱹ ᱜᱤᱫᱽᱨᱟᱹ ᱫᱚ᱾ ᱚᱠᱟ ᱠᱚᱨᱮ ᱵᱤᱱᱤᱰ ᱠᱚᱫᱚ ᱯᱮ ᱮᱢ ᱞᱮᱫᱟ? ᱟᱫᱚ ᱱᱚᱰᱮ ᱢᱟ ᱟᱞᱮ ᱟᱹᱛᱩ ᱨᱮᱢᱟ ᱟᱥᱲᱟ ᱠᱚᱦᱚᱸ ᱵᱟᱹᱱᱩᱜ ᱠᱟᱜᱼᱟ᱾ ᱟᱫᱚ ᱱᱚᱝᱠᱟ ᱜᱮᱞᱮ ᱥᱮᱪᱮᱫᱚᱜ ᱠᱟᱱᱛᱮ ᱪᱟᱞᱟᱣ ᱞᱮᱱᱟᱞᱮ ᱱᱟᱦᱟᱜ ᱵᱟᱞᱮᱥᱚᱨ ᱡᱮᱞᱟ ᱰᱤᱜᱽᱨᱤ ᱯᱟᱹᱦᱤ ᱨᱮᱜᱮ, ᱚᱸᱰᱮ ᱜᱮ ᱱᱟᱦᱟᱜ ᱵᱤᱱᱤᱰ ᱫᱚᱞᱮ ᱮᱢ ᱦᱚᱪᱚ ᱟᱠᱟᱫᱼᱟ᱾ ᱡᱩᱫᱤ ᱱᱟᱦᱟᱜ ᱵᱟᱝᱠᱚ ᱢᱟᱱᱟᱣ ᱵᱟᱛᱟᱣᱟ, ᱟᱫᱚ ᱚᱱᱠᱟ ᱜᱮ ᱡᱷᱚᱛᱚ ᱦᱚᱲ ᱜᱮ ᱡᱩᱫᱤ ᱟᱞᱮ ᱞᱮ ᱵᱷᱩᱞ ᱟᱠᱟᱜᱼᱟ, ᱛᱚ ᱚᱱᱟ ᱨᱮᱱᱟᱜ ᱫᱚ ᱚᱠᱟ ᱫᱚ ᱥᱟᱹᱨᱤ ᱠᱟᱱᱟ, ᱚᱱᱟ ᱟᱠᱚ ᱠᱚ ᱞᱟᱹᱭ ᱟᱞᱮ ᱢᱟ᱾ ᱟᱨ ᱡᱷᱚᱛᱚ ᱦᱚᱲ ᱜᱮ ᱱᱚᱣᱟ ᱵᱚᱱ ᱦᱤᱥᱟᱹᱵ ᱚᱰᱚᱠ ᱢᱟ ᱡᱮ ᱚᱠᱟ ᱫᱚ ᱟᱵᱚᱣᱟᱜ ᱱᱟᱣᱟ ᱥᱮᱨᱢᱟ ᱠᱟᱱᱟ ᱢᱮᱱᱛᱮ᱾ ᱟᱹᱞᱤᱧᱟᱜ ᱧᱩᱛᱩᱢ? ᱵᱷᱤᱢᱚᱪᱚᱨᱚᱱ ᱴᱩᱰᱩ᱾ ᱟᱫᱚ ᱜᱚᱢᱠᱮ, ᱱᱚᱰᱮ ᱪᱮᱫ ᱯᱮ ᱢᱟᱱᱟᱣᱮᱫ ᱛᱮ ᱜᱚᱢᱠᱮ ᱯᱮ ᱮᱱᱮᱡ ᱠᱟᱱᱟ? ᱱᱚᱣᱟ ᱫᱚ ᱟᱵᱚ ᱯᱩᱭᱞᱩ ᱥᱮᱨᱢᱟ ᱵᱟᱝ ᱢᱟᱜᱽ ᱵᱚᱸᱜᱟ ᱯᱩᱭᱞᱩ ᱢᱮᱱᱛᱮ ᱟᱵᱚ ᱥᱟᱱᱛᱟᱲ ᱦᱤᱥᱟᱹᱵ ᱛᱮ ᱚᱱᱟ ᱵᱚᱱ ᱢᱟᱱᱟᱣ ᱢᱟᱯᱱᱟᱣᱮᱫᱼᱟ᱾ ᱚᱱᱟ ᱞᱮᱠᱟᱛᱮ ᱟᱵᱚ ᱜᱩᱨᱩ ᱦᱟᱲᱟᱢ ᱡᱟᱦᱟᱸᱭ ᱞᱟᱹᱭ ᱦᱚᱴᱚ ᱠᱟᱜ ᱵᱚᱱᱟ, ᱚᱱᱟᱜᱮ ᱟᱵᱚ ᱵᱚᱱ ᱦᱮᱸ ᱥᱟᱨᱟᱜᱼᱟ ᱟᱨ ᱡᱚᱛᱚ ᱥᱟᱱᱛᱟᱲ ᱥᱚᱢᱟᱡᱽ ᱨᱮᱜᱮ ᱚᱱᱟ ᱵᱚᱱ ᱠᱟᱹᱢᱤᱭᱟ ᱢᱮᱱᱛᱮ ᱤᱧᱟᱹᱜ ᱟᱸᱥ᱾ ᱛᱮᱦᱮᱧ ᱫᱚ ᱜᱚᱢᱠᱮ ᱜᱚᱢᱠᱮ, ᱢᱟᱜᱽ ᱵᱚᱸᱜᱟ ᱛᱤᱱᱟᱹᱜ ᱫᱤᱱ ᱦᱩᱭᱱᱟ ᱜᱚᱢᱠᱮ? ᱢᱟᱜᱽ ᱵᱚᱸᱜᱟ ᱫᱚ ᱛᱮᱦᱮᱧ ᱜᱮ ᱱᱟᱦᱟᱜ ᱯᱩᱭᱞᱩ᱾ ᱛᱮᱦᱮᱧ ᱯᱩᱭᱞᱩ᱾ ᱦᱳᱭ, ᱟᱨ ᱯᱩᱥ ᱵᱚᱸᱜᱟ ᱫᱚ ᱱᱟᱦᱟᱜ ᱯᱨᱟᱭ ᱵᱟᱨᱥᱤᱧ ᱥᱮ ᱯᱮ ᱢᱟᱦᱟ ᱦᱩᱭᱱᱟ, ᱚᱱᱟ ᱠᱟᱛᱷᱟ ᱜᱮ ᱱᱟᱦᱟᱜ ᱫᱤᱠᱩ ᱦᱤᱥᱟᱹᱵ ᱛᱮ᱾ ᱚᱞᱪᱤᱠᱤ ᱫᱚ ᱪᱮᱫ ᱠᱟᱱᱟ? ᱟᱹᱫᱤᱵᱟᱹᱥᱤ ᱠᱚᱣᱟᱜ ᱢᱮᱫ ᱠᱟᱱᱟ᱾ ᱢᱮᱱᱫᱚ ᱚᱞᱪᱤᱠᱤ ᱛᱮ ᱟᱵᱚᱨᱮᱱ ᱯᱟᱹᱴᱷᱩᱣᱟᱹ ᱠᱚ ᱥᱮᱪᱮᱫ ᱞᱮᱱᱠᱷᱟᱱ ᱟᱜᱟᱢ ᱰᱟᱦᱟᱨ ᱢᱟᱨᱥᱟᱞᱚᱜᱼᱟ᱾ ᱱᱚᱣᱟ ᱤᱫᱤ ᱠᱟᱛᱮ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱢᱚᱨᱚᱰᱟ ᱵᱚᱱᱚᱛ ᱜᱚᱲᱤᱭᱟ ᱨᱮ ᱢᱮᱱᱟᱜ ᱢᱟᱨᱟᱝ ᱵᱤᱨᱫᱟᱹᱜᱟᱲ ᱨᱮᱱ +3 ᱯᱟᱹᱴᱷᱩᱣᱟᱹ ᱠᱚ ᱥᱟᱱᱛᱟᱲᱤ ᱚᱞᱪᱤᱠᱤ ᱛᱮ ᱯᱟᱥ ᱟᱨ ᱚᱱᱟᱨᱥ ᱦᱟᱛᱟᱣ ᱥᱟᱱᱟᱭᱮᱫ ᱠᱚᱣᱟ᱾ ᱚᱱᱟ ᱵᱤᱨᱫᱟᱹᱜᱟᱲ ᱨᱤᱱᱤᱡ ᱢᱟᱨᱟᱝ ᱢᱟᱪᱮᱛ ᱜᱚᱢᱠᱮ ᱛᱤᱠᱤᱱ ᱱᱚᱣᱟ ᱤᱫᱤ ᱟᱛᱮ ᱦᱚᱱᱚᱛ ᱯᱟᱨᱥᱮᱛ ᱴᱷᱮᱱ ᱢᱤᱫ ᱫᱟᱹᱵᱤ ᱥᱟᱠᱟᱢ ᱠᱤᱱ ᱵᱷᱮᱡᱟ ᱠᱮᱫᱼᱟ ᱟᱨ ᱚᱞᱪᱤᱠᱤ ᱤᱫᱤ ᱟᱛᱮ ᱟᱹᱰᱤ ᱩᱥᱟᱹᱨᱟ ᱠᱟᱹᱢᱤ ᱦᱚᱨᱟ ᱠᱤᱱ ᱢᱟᱲᱟᱝᱟ ᱢᱮᱱᱛᱮ ᱠᱤᱱ ᱞᱟᱹᱭ ᱥᱚᱫᱚᱨ ᱠᱮᱫᱼᱟ᱾ ଯେ ପିଲାମାନେ ଅଲଚିକି ପଢ଼ିବା ପାଇଁ ଚାହୁଁଛନ୍ତି ସାର୍, ସେମାନଙ୍କ କଥା ସାର୍ କେତେ ଆଗେଇଛି? ତାଙ୍କର ତ ଚେଞ୍ଜ କରିକି ସବଜେକ୍ଟ ଦେଇ ଦିଆଯାଇଛି। ଆଉ ସାର୍, ଆଡ଼ଭର୍ଟାଇଜମେଣ୍ଟ ସାର୍ କେବେ କାଢ଼ୁଛନ୍ତି ଆପଣ? ଏ ଶିକ୍ଷକ ପାଇଁ ଆଡ଼ଭର୍ଟାଇଜମେଣ୍ଟ କେବେ କାଢ଼ୁଛନ୍ତି? ଶିକ୍ଷକ ପାଇଁ ଆଡ଼ଭର୍ଟାଇଜମେଣ୍ଟ କ'ଣ, ସେଟା ଆଗେ ପରମିସନ୍ ନେବା ପାଇଁ ପଡ଼ିବ ସବ୍ କଲେକ୍ଟର ପ୍ରେସିଡେଣ୍ଟ। ସିଏ ନଥିଲେ, ଛୁଟିରେ ଥିଲେ। ସିଏ ଆସିକି ମଙ୍ଗଳବାର ଦିନ, ସୋମବାର ଦିନ ଜଏନ୍ କରିଛନ୍ତି। ତାପରେ ଆମେ ଯେଉଁ ଦେଇଥିଲେ ମେମୋରେଣ୍ଡମ୍, ସେଗୁଡ଼ା ଅଲରେଡ଼ି ଆମେ ରିଜିଓନାଲ୍ ଡାଇରେକ୍ଟର ଗଭର୍ଣ୍ଣମେଣ୍ଟକୁ ପଠାଇ ଦେଇଛୁ। ତାର ରେକର୍ଡ଼ ଯଦି ଚାହିଁବେ, ଆମ ପାଖରେ ଅଛି, ଆମେ ଦେଇ ଦେଇପାରିବୁ। ମେମୋରେଣ୍ଡମ୍ ସେଗୁଡ଼ା ଆମେ ଅଲରେଡ଼ି ପଠାଇ ଦେଇଛୁ। ସାର୍, ପିଲାମାନେ ଜାଣିବା ଏଇଟା ସରକାରକୁ, ଗଭର୍ଣ୍ଣମେଣ୍ଟକୁ କହିଲେ ସେ ଯେଉଁଠି ସବଜେକ୍ଟ ଖୋଲା ହେଇଛି, ତାକୁ ଟିଚର୍ସ ସେମାନେ ଦେବେ। ଟିଚର୍ସ ଆପଏଣ୍ଟମେଣ୍ଟ ଦାୟିତ୍ୱ ହେଉଛି ସରକାରଙ୍କର। ଦେବେ ସରକାର। ଆମେ ଆଡ଼ଭର୍ଟାଇଜମେଣ୍ଟ କାଢ଼ିପାରିବାନି without the prior permission of the sub collector president. ପ୍ରେସିଡେଣ୍ଟଙ୍କ ପାଖକୁ ଫାଇଲ୍ ଯିବ, ସେଠି ସିଏ ପରମିସନ୍ ଦେଲା ପରେ ଆମେ ତାପରେ ଆଡ଼ଭର୍ଟାଇଜମେଣ୍ଟ ବାହାର କରିବା। ଖାଲି ଆଡ଼ଭର୍ଟାଇଜମେଣ୍ଟ ବାହାର କଲେ ତ ହେବନି। ଆପଣଙ୍କର ଆଡ଼ଭର୍ଟାଇଜମେଣ୍ଟ ବାହାର କଲା ପରେ ତାର ଯେଉଁ ପାରାଫର୍ନିଆ ରହିଛି, ସବୁ ମେଣ୍ଟେନ୍ କରିକିରି ଆପଏଣ୍ଟମେଣ୍ଟ ହେବ। ସେଗୁଡ଼ା ହେଉଛି ଟେମ୍ପୋରାରୀ କଣ୍ଟ୍ରାକ୍ଚୁଆଲ୍ ଆପଏଣ୍ଟମେଣ୍ଟ। ସାର୍, ତାଙ୍କର ତ ସାର୍ ପରୀକ୍ଷା ଆମେ କ'ଣ କରିବୁ? ପଢ଼ିବେ ଆଉ ଆମେ ସେଗୁଡ଼ା ଜାଣିନୁ। ସରକାର ଯେହେତୁ ଦେଇନାହାନ୍ତି ଟିଚର୍ସ, ତେଣୁ ଆପଣଙ୍କର ସେଗୁଡ଼ା ଗଭର୍ଣ୍ଣମେଣ୍ଟକୁ ଯାଇକି କହିଲେ କିଛି ଲାଭ ହେବ। ଆମ ପାଖରେ ଅଛି ନା ଆମେ ଆପଏଣ୍ଟମେଣ୍ଟ, ଆମେ କଣ୍ଟ୍ରାକ୍ଚୁଆଲ୍ ଆପଏଣ୍ଟମେଣ୍ଟ ଦେବା। ଚେଷ୍ଟା କଲେ ତ ବହୁତ ଶୀଘ୍ର ହେବ ନା? ନା, ନା, ଆମେ କଣ୍ଟ୍ରାକ୍ଚୁଆଲ୍ ପରା, ଆମେ କଣ୍ଟ୍ରାକ୍ଚୁଆଲ୍ ଆପଏଣ୍ଟମେଣ୍ଟ ଦେଇପାରିବା, ସେଥିପାଇଁ ପ୍ରୋସିଜିଅର ଚାଲିଛି। ସାର୍, ହଁ ସାର୍, ଦେଖନ୍ତୁ ନା, ରିସିପ୍ଟ ଦେଖନ୍ତୁ ନା ସାର୍। ହଁ, ଆପଣଙ୍କର ସବୁ। ᱨᱩᱥᱱᱟ ᱴᱩᱰᱩ᱾ ᱟᱨ ᱱᱚᱰᱮ ᱯᱨᱤᱱᱥᱤᱯᱟᱞ ᱪᱮᱫ ᱮ ᱞᱟᱹᱭᱮᱫᱼᱟ? ᱯᱨᱤᱱᱥᱤᱯᱟᱞ ᱢᱟᱭ ᱞᱟᱹᱭᱮᱫ ᱛᱟᱦᱮᱸᱫ ᱜᱮ ᱡᱮ ᱚᱠᱟᱨᱮ ᱢᱟᱱᱮ ᱥᱟᱨ ᱠᱚᱯᱮ ᱧᱟᱢᱮᱭᱟ, ᱪᱮᱫ ᱞᱮᱠᱟ ᱯᱮ ᱯᱟᱲᱦᱟᱜ ᱟᱯᱮ ᱢᱮᱱᱛᱮ, ᱵᱚᱦᱩᱛ ᱠᱤᱪᱷᱩ ᱟᱹᱰᱤ ᱜᱟᱱᱮ ᱞᱟᱹᱭ ᱟᱞᱮ ᱠᱟᱱᱟ ᱨᱮᱬᱮ ᱠᱮᱴᱮ᱾ ᱢᱟᱱᱮ ᱟᱞᱮ ᱵᱟᱭ ᱚᱞ ᱦᱚᱪᱚ ᱟᱞᱮ ᱞᱮᱠᱟ ᱚᱱᱠᱟᱱ ᱜᱮ ᱥᱟᱯᱳᱨᱴ ᱛᱟᱦᱮᱸ ᱠᱟᱱ ᱛᱟᱦᱮᱸᱫ ᱜᱮ᱾ ᱵᱟᱴ ᱦᱮᱞᱮ ᱵᱤ ᱥᱟᱨ ᱛᱟᱠᱚ ᱠᱚᱠᱚ ᱦᱮᱡ ᱞᱮᱱ ᱛᱟᱦᱮᱸᱫ ᱠᱚ ᱡᱮ ᱪᱮᱛᱟᱱ ᱠᱷᱚᱱ, ᱛᱚ ᱩᱱᱠᱩ ᱠᱚ ᱤᱭᱟᱹ ᱠᱟᱛᱮ ᱱᱤᱛᱚᱜ ᱢᱟᱭ ᱞᱟᱹᱭ ᱠᱟᱜ ᱡᱮ ᱦᱳᱭ ᱠᱚᱨᱟᱣ ᱯᱮ ᱜᱮᱧ ᱢᱮᱱᱛᱮ ᱦᱚᱸ, ᱯᱟᱲᱦᱟᱜ ᱯᱮ ᱢᱮᱱᱛᱮ ᱜᱮ᱾ ᱱᱤᱛ ᱫᱷᱟᱹᱵᱤᱡ ᱛᱮ ᱠᱚᱨᱟᱣ ᱟᱠᱟᱫ ᱥᱮ ᱵᱟᱝ? ᱚᱱᱟ ᱢᱟ ᱟᱞᱮ ᱵᱟᱞᱮ ᱠᱩᱞᱤ ᱠᱟᱫᱮᱭᱟ, ᱠᱷᱟᱹᱞᱤ ᱚᱱᱟ ᱥᱟᱵᱡᱮᱠᱴ ᱛᱮᱫ ᱜᱮᱠᱚ ᱪᱮᱧᱡᱽ ᱟᱠᱟᱫ ᱛᱟᱞᱮᱭᱟ ᱠᱚ᱾ ᱪᱮᱫ ᱥᱟᱵᱡᱮᱠᱴ ᱠᱚ ᱪᱮᱧᱡᱽ ᱟᱠᱟᱫ ᱛᱟᱯᱮᱭᱟ? ᱢᱟᱱᱮ ᱥᱟᱱᱛᱟᱲ ᱚᱞᱪᱤᱠᱤ ᱠᱚᱢᱯᱟᱞᱥᱚᱨᱤ ᱛᱮᱫ, MIL two Santal. ᱟᱨ ᱚᱱᱟᱨᱥ ᱫᱚ? ᱚᱱᱟᱨᱥ ᱢᱟ ᱵᱟᱠᱚ ᱪᱮᱧᱡᱽ ᱟᱠᱟᱫᱼᱟ᱾ ᱵᱟᱠᱚ ᱪᱮᱧᱡᱽ ᱟᱠᱟᱫᱼᱟ? ᱚᱦᱚᱸ᱾ ᱠᱷᱟᱹᱞᱤ ᱯᱟᱥ ᱜᱮ ᱢᱮᱱᱟᱜᱼᱟ? ᱯᱟᱥ ᱜᱮ ᱢᱮᱱᱟᱜ ᱟᱠᱟᱫᱼᱟ᱾ ᱚᱱᱟᱨᱥ ᱜᱮ᱾ ᱡᱩᱫᱤ ᱵᱟᱭ, ᱢᱟᱱᱮ ᱠᱚᱞᱮᱡᱽ ᱞᱮ ᱵᱚᱱᱫᱟᱞᱮ ᱟᱨ ᱥᱴᱨᱟᱭᱤᱠ ᱟᱞᱮ ᱢᱮᱱᱛᱮ᱾ ᱟᱨ ᱱᱤᱦᱟᱹᱛᱤ ᱟᱞᱮᱭᱟᱜ ᱥᱟᱱᱛᱟᱲ ᱚᱞᱪᱤᱠᱤ ᱞᱟᱹᱜᱤᱫ ᱟᱞᱮ ᱫᱟᱹᱵᱤ ᱱᱤᱦᱟᱹᱛᱤ ᱞᱮ ᱧᱟᱢ ᱢᱟ᱾ ᱧᱩᱛᱩᱢ ᱫᱚ ᱦᱩᱭᱩᱜ ᱠᱟᱱᱟ ᱪᱤᱛᱨᱟ ᱦᱮᱢᱵᱨᱚᱢ᱾ ᱦᱚᱸ, ᱱᱚᱣᱟ ᱠᱚᱞᱮᱡᱽ ᱨᱮ ᱪᱮᱫᱟᱜ ᱟᱯᱮ ᱚᱞᱪᱤᱠᱤ ᱯᱟᱲᱦᱟᱜ ᱥᱟᱱᱟᱭᱮᱫ ᱯᱮᱭᱟ? ᱡᱟᱱᱟᱢ ᱟᱲᱟᱝ ᱠᱟᱱ ᱛᱟᱞᱮᱭᱟ ᱟᱞᱮ ᱚᱞᱪᱤᱠᱤ ᱢᱟ, ᱟᱫᱚ ᱚᱱᱟ ᱠᱷᱟᱹᱛᱤᱨ ᱚᱞᱪᱤᱠᱤ ᱯᱟᱲᱦᱟᱜ ᱥᱟᱱᱟᱭᱮᱫ ᱞᱮᱭᱟ᱾ ᱟᱨ ᱡᱩᱫᱤ ᱱᱚᱰᱮ ᱵᱟᱠᱚ ᱢᱟᱱᱟᱣ ᱵᱟᱛᱟᱣ ᱛᱟᱯᱮ ᱠᱷᱟᱱ? ᱟᱞᱮ ᱡᱩᱫᱤ ᱵᱟᱠᱚ ᱵᱟᱛᱟᱣ ᱠᱷᱟᱱ ᱠᱚᱞᱮᱡᱽ ᱞᱮ ᱵᱚᱱᱫᱟ ᱟᱨ ᱥᱴᱨᱟᱭᱤᱠ ᱟᱞᱮ᱾ ᱚᱞᱪᱤᱠᱤ ᱫᱚ ᱟᱞᱮ ᱡᱟᱱᱟᱢ ᱟᱲᱟᱝ ᱠᱟᱱᱟ, ᱚᱱᱟᱛᱮ ᱤᱧ ᱚᱞᱪᱤᱠᱤᱧ ᱯᱟᱲᱦᱟᱜᱼᱟ᱾ ᱡᱮᱢᱛᱤ ᱳᱰᱤᱭᱟ ᱡᱮᱢᱛᱤ ᱢᱟᱛᱨᱤᱵᱷᱟᱥᱟ ᱠᱟᱱᱟ, ᱚᱱᱠᱟ ᱟᱞᱮ ᱥᱟᱱᱛᱟᱲ ᱚᱞᱪᱤᱠᱤ ᱢᱟᱛᱨᱤᱵᱷᱟᱥᱟ ᱠᱟᱱ ᱛᱟᱞᱮᱭᱟ᱾ ᱚᱱᱟ ᱠᱷᱟᱹᱛᱤᱨᱤᱧ ᱯᱟᱲᱦᱟᱜᱼᱟ᱾ ᱚᱱᱟ ᱠᱷᱟᱹᱛᱤᱨᱤᱧ ᱯᱟᱲᱦᱟᱜᱼᱟ᱾ ᱟᱞᱮ ᱯᱨᱤᱱᱥᱤᱯᱟᱞ᱾ ᱛᱤᱥᱚᱜ ᱯᱮ ᱮᱢᱟᱭ ᱛᱟᱦᱮᱸᱫ? ᱛᱤᱱᱟᱹᱜ ᱫᱤᱱ ᱦᱩᱭᱱᱟ? 27 ᱛᱟᱹᱨᱤᱠᱷ ᱞᱮ ᱮᱢᱟᱭ ᱛᱟᱦᱮᱸᱫ᱾ ᱟᱨ ᱛᱮᱦᱮᱧ ᱫᱷᱟᱹᱵᱤᱡ ᱛᱮ ᱪᱮᱫ ᱞᱟᱦᱟ ᱟᱠᱟᱱᱟ ᱥᱮ ᱵᱟᱝ? ᱛᱮᱦᱮᱧ ᱫᱷᱟᱹᱵᱤᱡ ᱛᱮ ᱚᱱᱠᱟ ᱪᱮᱫ ᱵᱟᱠᱚ ᱞᱟᱹᱭ ᱨᱩᱣᱟᱹᱲ ᱟᱠᱟᱫ ᱞᱮᱭᱟ ᱠᱚ᱾ ᱠᱷᱟᱹᱞᱤ ᱮᱠᱥᱪᱮᱧᱡᱽ ᱟᱠᱟᱫ ᱠᱚ, ᱚᱱᱟ ᱥᱟᱵᱡᱮᱠᱴ ᱛᱮᱫ ᱠᱚ ᱞᱟᱹᱭᱮᱫ ᱠᱚ᱾ ᱟᱹᱞᱤᱧᱟᱜ ᱧᱩᱛᱩᱢ ᱫᱚ ᱦᱩᱭᱩᱜ ᱠᱟᱱᱟ ᱠᱩᱭᱞᱤᱢᱚᱬᱤ ᱥᱚᱨᱮᱱ᱾ ᱛᱤᱱᱟᱹᱜ ᱨᱮᱵᱤᱱ ᱯᱟᱲᱦᱟᱜ ᱠᱟᱱᱟ? ᱯᱞᱟᱥ 3 ᱯᱷᱟᱥᱴ ᱤᱭᱟᱨ᱾ ᱟᱨ ᱪᱮᱫ ᱛᱮ ᱥᱚᱢᱚᱥᱥᱟ ᱠᱟᱱᱟ ᱞᱟᱹᱭ ᱯᱮᱥᱮ? ᱟᱞᱮ ᱫᱚ ᱥᱟᱱᱛᱟᱲ ᱛᱮᱞᱮ ᱚᱞᱚᱜᱼᱟ ᱢᱮᱱᱛᱮ, ᱢᱟᱱᱮ ᱚᱞᱪᱤᱠᱤ ᱛᱮ᱾ ᱛᱟᱨᱯᱚᱨᱮ ᱥᱟᱨ ᱛᱟᱠᱚ ᱟᱞᱮ ᱠᱚ ᱢᱮᱛᱟᱫ ᱞᱮᱭᱟ ᱡᱮ ᱥᱟᱱᱛᱟᱲ ᱯᱮ ᱚᱞᱚᱜᱼᱟ ᱡᱮ ᱪᱮᱫ ᱯᱮ ᱩᱱᱱᱚᱛᱤᱭᱟ? ᱚᱠᱚᱭ ᱥᱟᱨᱮ ᱢᱮᱛᱟᱫ ᱯᱮᱭᱟ? ᱥᱚᱱᱫᱤᱯ ᱠᱩᱢᱟᱨ ᱪᱟᱸᱫᱽ᱾ ᱟᱯᱮ ᱤᱱᱟᱹ ᱯᱚᱨᱮ ᱪᱮᱫ ᱯᱮ ᱞᱟᱹᱭ ᱟᱫᱮᱭᱟ? ᱟᱞᱮ ᱞᱮ ᱢᱮᱛᱟ ᱫᱮᱭᱟ, ᱟᱞᱮᱭᱟᱜ ᱡᱟᱹᱛᱤ ᱟᱲᱟᱝ ᱠᱟᱱᱟ ᱚᱱᱟ ᱢᱟ᱾ ᱟᱞᱮᱭᱟᱜ ᱡᱟᱱᱟᱢ ᱟᱲᱟᱝ ᱠᱟᱱᱟ ᱡᱮᱦᱮᱛᱩ, ᱟᱞᱮ ᱫᱚᱞᱮ ᱚᱞᱚᱜ ᱜᱮᱭᱟ᱾ ᱟᱫᱚᱭ ᱢᱮᱛᱟ ᱞᱮ ᱠᱟᱱᱟ ᱡᱮ, ᱟᱯᱮ ᱩᱲᱤᱭᱟᱹ ᱵᱟᱯᱮ ᱠᱞᱤᱭᱟᱨ ᱠᱟᱜᱼᱟ, ᱟᱯᱮ ᱥᱟᱱᱛᱟᱲ ᱪᱮᱫ ᱞᱮᱠᱟ ᱛᱮᱯᱮ ᱪᱮᱫ ᱫᱟᱲᱮᱭᱟᱜᱼᱟ? ᱟᱫᱚᱭ ᱢᱮᱛᱟᱫ ᱞᱮᱭᱟ, ᱢᱟᱥᱮ ᱢᱤᱫᱴᱤᱡ ᱜᱟᱭᱨᱚ ᱟᱛᱢᱚ ᱠᱟᱹᱦᱱᱤ ᱚᱞ ᱯᱮ᱾ ᱚᱱᱟ ᱦᱚᱸ ᱚᱞ ᱟᱛᱮᱫ ᱞᱮ ᱫᱮᱠᱷᱟᱣ ᱟᱫᱮ ᱛᱟᱦᱮᱸᱫ᱾ ᱟᱨ ᱱᱤᱛ ᱫᱚ ᱛᱤᱱᱟᱹᱜ ᱯᱟᱹᱣᱲᱤ ᱞᱟᱦᱟ ᱟᱠᱟᱱᱟ, ᱛᱤᱱᱟᱹᱜ ᱟᱯᱮᱭᱟᱜ ᱫᱟᱹᱵᱤ ᱥᱟᱠᱟᱢ ᱮᱢ ᱯᱚᱨᱮ? ᱫᱟᱹᱵᱤ ᱥᱟᱠᱟᱢ ᱮᱢ ᱯᱚᱨᱮ ᱫᱚ ᱥᱟᱨ ᱞᱮ ᱠᱩᱞᱤ ᱞᱮᱫ ᱠᱚᱣᱟ ᱡᱮ ᱮᱠᱥᱪᱮᱧᱡᱽ ᱟᱠᱟᱫ ᱛᱟᱞᱮᱭᱟ ᱠᱚ ᱢᱮᱱᱛᱮ᱾ ᱚᱠᱚᱭ ᱥᱟᱨ ᱯᱮ ᱠᱩᱞᱤ ᱞᱮᱫᱮᱭᱟ? ᱫᱩᱨᱜᱟᱪᱚᱨᱚᱱ᱾ ᱦᱳᱭ, ᱫᱩᱨᱜᱟᱪᱚᱨᱚᱱ᱾ ᱯᱟᱲᱦᱟᱣ ᱢᱟ ᱚᱱᱟ ᱢᱟ ᱚᱱᱠᱟ ᱢᱟ ᱵᱟᱠᱚ ᱞᱟᱹᱭ ᱠᱟᱜ ᱞᱮᱭᱟ᱾ ᱟᱫᱚ ᱠᱚ ᱞᱟᱹᱭᱮᱜᱼᱟ, ᱟᱯᱮᱭᱟᱜ ᱥᱚᱤᱪᱪᱷᱟ ᱛᱮ ᱯᱟᱲᱦᱟᱜ ᱯᱮ ᱢᱮᱱᱛᱮ᱾ ᱪᱮᱫ ᱞᱮᱠᱟ ᱚᱱᱟ ᱥᱚᱤᱪᱪᱷᱟ ᱫᱚ? ᱢᱟᱱᱮ ᱟᱯᱮ ᱛᱮ, ᱟᱯᱮ ᱪᱮᱫ ᱞᱮᱠᱟ ᱛᱮᱯᱮ ᱯᱟᱲᱦᱟᱜᱼᱟ, ᱚᱱᱟ ᱫᱚ ᱟᱞᱮ ᱫᱚ ᱵᱟᱞᱮ ᱞᱟᱹᱭ ᱫᱟᱲᱮᱭᱟᱯᱮᱭᱟ᱾ ᱚᱱᱠᱟ ᱠᱚ ᱞᱟᱹᱭᱟ᱾ ᱦᱳᱭ, ᱠᱚᱥᱪᱟᱱ ᱚᱠᱟ ᱠᱷᱚᱱ ᱦᱤᱡᱩᱜ ᱛᱟᱯᱮᱭᱟ, ᱴᱤᱪᱟᱨ ᱚᱠᱚᱭ ᱟᱯᱮ ᱫᱚ ᱯᱟᱲᱦᱟᱣ ᱯᱮᱭᱟ, ᱠᱷᱟᱛᱟ ᱚᱠᱚᱭ ᱧᱮᱞ ᱛᱟᱯᱮᱭᱟ, ᱠᱚᱥᱪᱟᱱ ᱚᱠᱟ ᱠᱷᱚᱱ ᱦᱤᱡᱩᱜ ᱛᱟᱯᱮᱭᱟ᱾ ᱚᱱᱟ ᱠᱚ ᱞᱟᱹᱭᱟ᱾ ᱦᱳᱭ᱾ ᱥᱮᱫᱟᱭ ᱠᱷᱚᱱᱟᱜ ᱜᱮ ᱠᱷᱮᱨᱣᱟᱲ ᱥᱚᱢᱟᱡᱽ ᱨᱮᱱᱟᱜ ᱨᱟᱭᱨᱤᱛ ᱟᱹᱨᱤᱪᱟᱹᱞᱤ ᱥᱮᱵᱟ ᱥᱮᱨᱣᱟ ᱡᱚᱜᱟᱣ ᱡᱚᱛᱚᱱ ᱠᱟᱛᱮ ᱱᱤᱛ ᱦᱚᱸ ᱱᱚᱣᱟ ᱥᱤᱧ ᱚᱛ ᱨᱮ ᱟᱹᱰᱤ ᱨᱟᱹᱥᱠᱟᱹ ᱥᱟᱛᱞᱟᱜ ᱵᱚᱸᱜᱟ ᱵᱩᱨᱩ ᱵᱚᱱ ᱫᱮᱵᱟ ᱥᱮᱵᱟᱭᱮᱫ ᱠᱚᱣᱟ᱾ ᱴᱷᱤᱠ ᱚᱱᱠᱟ ᱜᱮ ᱳᱰᱤᱥᱟ ᱯᱚᱱᱚᱛ ᱢᱚᱭᱩᱨᱵᱷᱚᱸᱡᱽ ᱦᱚᱱᱚᱛ ᱢᱚᱨᱚᱰᱟ ᱵᱚᱱᱚᱛ ᱨᱮ ᱢᱮᱱᱟᱜ ᱩᱥᱛᱤᱭᱟ ᱟᱹᱛᱩ ᱨᱮ ᱟᱹᱰᱤ ᱱᱟᱯᱟᱭ ᱛᱮ ᱢᱟᱜ ᱢᱚᱬᱮ ᱠᱚ ᱵᱚᱸᱜᱟ ᱵᱩᱨᱩ ᱠᱮᱜᱼᱟ᱾ ᱫᱮᱞᱟ ᱛᱚᱵᱮ ᱚᱸᱰᱮᱱᱟᱜ ᱢᱤᱫ ᱡᱷᱚᱞᱚᱠ ᱵᱚᱱ ᱧᱮᱞ ᱞᱮᱜᱮ᱾ ᱦᱩᱭᱩᱜ ᱠᱟᱱᱟ ᱵᱷᱚᱱᱰᱟ ᱦᱮᱢᱵᱨᱚᱢ, ᱩᱥᱛᱤᱭᱟ ᱟᱹᱛᱩ ᱨᱤᱱᱤᱡ ᱫᱤᱥᱚᱢ ᱜᱚᱰᱮᱛ ᱠᱟᱱᱟᱞᱤᱧ᱾ ᱡᱟᱦᱳᱠ, ᱛᱮᱦᱮᱧ ᱦᱚᱭᱛᱳ ᱱᱚᱝᱠᱟ ᱟᱹᱛᱩ ᱫᱤᱥᱚᱢ ᱨᱮ ᱟᱡᱟᱨ ᱵᱮᱢᱟᱨ ᱠᱚ ᱟᱨ ᱵᱟᱠᱷᱟᱱ ᱨᱩᱣᱟᱹ ᱦᱟᱹᱥᱩ ᱠᱚ ᱡᱟᱞᱟᱛᱮ ᱦᱟᱸᱜ ᱦᱚᱭᱛᱳ ᱱᱚᱣᱟ ᱛᱮᱦᱮᱧᱟᱜ ᱮᱱᱛᱮ ᱱᱚᱣᱟ ᱢᱟᱜ ᱢᱚᱬᱮ ᱯᱚᱨᱚᱵᱽ ᱠᱚ ᱦᱚᱭᱛᱳ ᱞᱮ ᱠᱟᱹᱴᱤᱡ ᱞᱮ ᱰᱮᱨᱤ ᱧᱚᱜ ᱟᱠᱟᱫ ᱜᱮᱭᱟ᱾ ᱚᱱᱟ ᱫᱤᱥᱚᱢ ᱠᱚᱨᱮ ᱠᱷᱚᱱ ᱦᱚᱭᱛᱳ ᱞᱮ ᱱᱟᱥᱮ ᱞᱮ ᱥᱟᱦᱟ ᱧᱚᱜ ᱟᱠᱟᱱᱟ᱾ ᱟᱫᱚ ᱚᱱᱟ ᱠᱷᱟᱹᱛᱤᱨ ᱛᱮ ᱦᱚᱭᱛᱳ ᱫᱤᱥᱚᱢ ᱦᱚᱲ ᱴᱷᱮᱱ ᱤᱠᱟᱹᱧ ᱠᱷᱚᱡᱚᱜ ᱠᱟᱱᱟ᱾ ᱡᱟᱦᱳᱠ, ᱱᱤᱭᱟᱹ ᱛᱟᱭᱚᱢ ᱡᱟᱦᱟᱸ ᱜᱮ ᱮᱱᱛᱮ ᱟᱵᱚ ᱥᱟᱱᱛᱟᱲ ᱥᱟᱶᱛᱟ ᱨᱮᱭᱟᱜ ᱡᱟᱦᱟᱸ ᱜᱮ ᱢᱮᱱᱟᱜ ᱟᱠᱟᱫ ᱛᱟᱵᱚ ᱯᱚᱨᱚᱵᱽ ᱯᱩᱱᱟᱹᱭ, ᱛᱚᱵᱮ ᱢᱟᱦᱟ ᱢᱟᱹᱦᱤᱛ ᱤᱫᱤ ᱠᱟᱛᱮ ᱜᱮ ᱟᱹᱞᱤᱧ ᱞᱤᱧ ᱩᱭᱦᱟᱹᱨᱮᱜᱼᱟ ᱡᱮ ᱢᱟᱦᱟ ᱢᱟᱹᱦᱤᱛ ᱤᱫᱤ ᱠᱟᱛᱮ ᱜᱮᱞᱤᱧ ᱠᱟᱹᱢᱤᱭᱟ ᱢᱮᱱᱛᱮ ᱱᱚᱣᱟ ᱜᱮᱞᱤᱧ ᱩᱭᱦᱟᱹᱨ ᱟᱠᱟᱫ ᱜᱮᱭᱟ᱾ ᱛᱚ ᱮᱱᱛᱮ ᱨᱮᱦᱚᱸ ᱟᱫᱚ ᱟᱹᱛᱩ ᱫᱤᱥᱚᱢ ᱨᱮ ᱮᱴᱠᱮᱴᱚᱬᱮ ᱡᱟᱞᱟᱛᱮ ᱟᱫᱚ ᱵᱟᱹᱞᱤᱧ ᱫᱟᱲᱮᱭᱟᱜ ᱠᱟᱣᱫᱟ᱾ ᱱᱚᱣᱟ ᱜᱮ ᱦᱩᱭᱩᱜ ᱠᱟᱱᱟ ᱟᱹᱰᱤ ᱟᱹᱰᱤ ᱢᱟᱱᱮ ᱮᱴᱠᱮᱴᱚᱬᱮ ᱫᱚ᱾ ᱟᱨ ᱱᱚᱣᱟ ᱠᱷᱟᱹᱛᱤᱨ ᱛᱮ ᱡᱟᱦᱟᱸ ᱫᱤᱥᱚᱢ ᱦᱚᱲ ᱴᱷᱮᱱ ᱟᱹᱞᱤᱧ ᱤᱠᱟᱹ ᱞᱤᱧ ᱠᱷᱚᱡᱚᱜ ᱠᱟᱱᱟ ᱢᱮᱱᱛᱮ ᱱᱤᱭᱟᱹ ᱜᱮ ᱟᱹᱞᱤᱧ ᱫᱚᱞᱤᱧ ᱢᱮᱱᱮᱫᱼᱟ᱾ ᱟᱨ ᱱᱚᱣᱟ ᱢᱟᱲᱟᱝ ᱨᱮ ᱱᱮᱥᱚᱜ ᱱᱟᱭᱠᱮ ᱞᱮ ᱟᱹᱨᱩ ᱧᱚᱜ ᱠᱮᱫᱮᱭᱟ᱾ ᱟᱫᱚ ᱚᱱᱟ ᱢᱟᱲᱟᱝ ᱨᱮ ᱢᱟᱱᱮ ᱟᱞᱮ ᱟᱹᱥᱟᱹᱲᱤᱭᱟᱹ ᱵᱚᱸᱜᱟ ᱴᱷᱮᱱ ᱠᱷᱚᱱ ᱛᱟᱦᱮᱸ ᱠᱟᱱᱟ, ᱟᱹᱥᱟᱹᱲᱤᱭᱟᱹ ᱵᱚᱸᱜᱟ ᱠᱮᱜᱼᱟ ᱞᱮ, ᱛᱟᱨᱯᱚᱨᱮ ᱜᱚᱴ ᱠᱚᱞᱮ ᱵᱚᱸᱜᱟ ᱠᱮᱜᱼᱟ, ᱛᱟᱨᱯᱚᱨᱮ ᱱᱚᱣᱟ ᱫᱚ ᱦᱟᱸᱜ ᱢᱟᱜ ᱢᱚᱬᱮ ᱞᱮ ᱵᱚᱸᱜᱟᱭᱮᱜᱼᱟ᱾ ᱟᱨ ᱱᱚᱜᱼᱚᱭ ᱱᱟᱦᱟᱜ ᱛᱮᱦᱮᱧ ᱫᱚ ᱱᱚᱣᱟ ᱟᱵᱚ ᱡᱚᱛᱚ ᱦᱚᱲ ᱠᱚ ᱥᱟᱢᱟᱝ ᱨᱮᱜᱮ ᱱᱟᱦᱟᱜ ᱱᱚᱜᱼᱚᱭ ᱵᱚ ᱮᱱᱛᱮ ᱵᱚ ᱮᱱᱮᱡ ᱥᱮᱨᱮᱧ ᱟᱵᱚ ᱢᱮᱱᱛᱮ᱾ ᱟᱹᱰᱤ ᱟᱹᱰᱤ ᱥᱟᱨᱦᱟᱣ ᱜᱚᱢᱠᱮ᱾ ᱦᱚᱸ ᱜᱚᱢᱠᱮ, ᱡᱚᱦᱟᱨ ᱜᱮ᱾ ᱡᱚᱦᱟᱨ ᱜᱮ᱾ ᱟᱹᱵᱤᱱᱟᱜ ᱧᱩᱛᱩᱢ? ᱧᱩᱛᱩᱢ? ᱢᱟᱱᱠᱟ ᱢᱟᱨᱰᱤ᱾ ᱟᱫᱚ ᱜᱚᱢᱠᱮ, ᱱᱚᱣᱟ ᱯᱮ ᱮᱱᱮᱡ ᱠᱮᱫ ᱫᱚ, ᱪᱮᱫ ᱠᱷᱟᱹᱛᱤᱨ ᱯᱮ ᱮᱱᱮᱡ ᱠᱮᱫᱟ? ᱱᱚᱣᱟ ᱫᱚ ᱟᱞᱮ ᱵᱚᱨᱥᱚ ᱨᱮ ᱢᱤᱫ ᱫᱷᱟᱣ ᱢᱟᱜ ᱢᱚᱬᱮ ᱦᱩᱭᱩᱜᱼᱟ, ᱚᱱᱟ ᱦᱤᱥᱟᱹᱵ ᱛᱮ ᱟᱞᱮ ᱢᱟᱜ ᱢᱚᱬᱮ ᱧᱩᱛᱩᱢ ᱛᱮ ᱛᱮᱦᱮᱧ ᱫᱚᱞᱮ ᱮᱱᱮᱡ ᱥᱮᱨᱮᱧ ᱨᱟᱹᱥᱠᱟᱹ ᱠᱮᱜᱼᱟ ᱞᱮ᱾ ᱟᱫᱚ ᱜᱚᱢᱠᱮ, ᱱᱚᱣᱟ ᱢᱟᱜ ᱢᱚᱬᱮ ᱵᱚᱸᱜᱟ ᱢᱟᱦᱟ ᱱᱚᱣᱟ ᱵᱟᱝ ᱠᱟᱱᱟ ᱱᱟᱦᱟᱜ, ᱱᱚᱣᱟ ᱢᱟ ᱱᱟᱦᱟᱜ ᱯᱩᱥ ᱵᱚᱸᱜᱟ ᱠᱟᱱᱟ᱾ ᱦᱳᱭ, ᱟᱨ ᱱᱚᱣᱟ ᱫᱚ ᱚᱱᱟ ᱦᱤᱥᱟᱹᱵ ᱛᱮᱢᱟ ᱫᱤᱱ ᱢᱟ ᱱᱟᱦᱟᱜ ᱯᱟᱨᱚᱢ ᱟᱠᱟᱱᱟ, ᱛᱚ ᱱᱚᱣᱟ ᱫᱚ ᱟᱞᱮ ᱱᱮᱰᱟ ᱫᱚᱦᱚ ᱞᱟᱜᱼᱟᱭ, ᱡᱮᱦᱮᱛᱩ ᱟᱹᱛᱩ ᱨᱮᱱᱟᱜ ᱚᱥᱩᱵᱤᱫᱷᱟ ᱠᱷᱟᱹᱛᱤᱨ ᱛᱮ ᱛᱮᱦᱮᱧ ᱱᱚᱣᱟ ᱫᱚ ᱱᱮᱰᱟ ᱜᱚᱰᱟ ᱞᱟᱜᱼᱟᱭ ᱢᱟᱹᱡᱷᱤ ᱵᱟᱵᱟ, ᱚᱱᱟ ᱦᱤᱥᱟᱹᱵ ᱛᱮ ᱛᱮᱦᱮᱧ ᱱᱚᱣᱟ ᱫᱚ ᱢᱟᱜ ᱢᱚᱬᱮ ᱧᱩᱛᱩᱢ ᱛᱮᱞᱮ ᱵᱚᱸᱜᱟ ᱟᱬᱜᱚ ᱠᱮᱜᱼᱟ᱾ ᱟᱨ ᱛᱤᱱᱟᱹᱜ ᱨᱟᱹᱥᱠᱟᱹ ᱵᱩᱡᱷᱟᱹᱜ ᱠᱟᱱᱟ? ᱟᱹᱰᱤ ᱨᱟᱹᱥᱠᱟᱹ ᱞᱮ ᱵᱩᱡᱷᱟᱹᱣ ᱠᱮᱜᱼᱟ᱾ ᱫᱚᱢᱮ ᱨᱟᱹᱥᱠᱟᱹ᱾ ᱛᱤᱱᱟᱹᱜ ᱡᱟᱭᱜᱟ ᱱᱚᱰᱮ ᱯᱮ ᱵᱚᱸᱜᱟ ᱠᱮᱜᱼᱟ ᱜᱚᱢᱠᱮ? ᱛᱤᱱᱟᱹᱜ ᱡᱟᱭᱜᱟ? ᱴᱚᱞᱟ ᱫᱚ ᱱᱚᱰᱮ ᱫᱚ ᱟᱹᱰᱤ ᱢᱚᱬᱮ ᱛᱩᱨᱩᱭ ᱜᱚᱴᱟᱝ ᱴᱚᱞᱟ ᱫᱚ ᱟᱹᱰᱤ ᱜᱟᱱ ᱢᱮᱱᱟᱜᱼᱟ᱾ ᱛᱚ ᱚᱱᱟ ᱴᱚᱞᱟ ᱢᱮᱥᱟ ᱠᱟᱛᱮ ᱟᱞᱮ ᱫᱚ ᱢᱤᱫᱴᱟᱝ ᱜᱮ ᱱᱚᱣᱟ ᱛᱟᱞᱮ ᱫᱚ ᱡᱟᱦᱮᱨ᱾ ᱚᱱᱟ ᱡᱟᱦᱮᱨ ᱤᱫᱤ ᱠᱟᱛᱮ ᱛᱮᱦᱮᱧ ᱫᱚ ᱢᱟᱹᱡᱷᱤ ᱵᱟᱵᱟᱭ ᱫᱤᱱ ᱠᱮᱜᱼᱟ ᱡᱮ ᱛᱮᱦᱮᱧ ᱫᱚ ᱢᱟᱜ ᱢᱚᱬᱮ ᱵᱚᱱ ᱵᱚᱸᱜᱟᱜᱼᱟ ᱢᱮᱱᱛᱮ᱾ ᱟᱞᱮᱭᱟᱜ ᱵᱷᱤᱰᱤᱭᱳ ᱵᱮᱥ ᱯᱮ ᱵᱩᱡᱷᱟᱹᱣ ᱠᱮᱫ ᱠᱷᱟᱱ ᱪᱮᱱᱮᱞ ᱥᱟᱵᱥᱠᱨᱟᱭᱤᱵ ᱛᱟᱞᱮ ᱯᱮ, ᱥᱟᱶᱛᱮ ᱞᱟᱭᱤᱠ, ᱥᱮᱭᱟᱨ, ᱠᱚᱢᱮᱱᱴ ᱫᱚ ᱟᱞᱚ ᱯᱮ ᱦᱤᱲᱤᱧ ᱢᱟ᱾ ᱢᱟ ᱛᱚᱵᱮ ᱥᱟᱱᱟᱢ ᱠᱚᱜᱮ ᱡᱚᱦᱟᱨ᱾